ᱧᱮᱞ ᱫᱟᱲᱮᱭᱟᱠᱚ ᱠᱟᱱᱟ, ᱟᱹᱰᱤ ᱡᱳᱨ ᱠᱚ ᱵᱷᱤᱲ ᱠᱟᱱᱟ᱾ ᱪᱤᱞᱤ ᱪᱚᱝ ᱢᱮᱱᱟᱭᱟ, ᱟᱹᱰᱤ ᱥᱮᱬᱟᱭᱤᱡ ᱜᱮ ᱞᱟᱹᱭᱮᱫᱼᱟ ᱠᱚ, ᱱᱚᱰᱮ ᱩᱰᱩᱠ ᱞᱮᱱᱟᱭ᱾ ᱪᱮᱫ ᱞᱮᱠᱟ ᱧᱮᱞᱚᱜᱼᱟ? ᱴᱷᱤᱠ ᱜᱮ ᱧᱮᱞᱚᱜ ᱠᱟᱱᱟ ᱥᱮ? ᱛᱚ ᱯᱳᱭᱞᱳ ᱨᱮ ᱥᱟᱱᱟᱢ ᱠᱚ ᱡᱚᱦᱟᱨ ᱜᱮ, ᱟᱹᱞᱤᱧ ᱜᱮ ᱪᱷᱟᱠᱩᱱᱟᱛᱷ ᱥᱚᱨᱮᱱ᱾ ᱥᱟᱱᱟᱢ ᱠᱚ ᱡᱚᱦᱟᱨ ᱜᱮ, ᱟᱨ ᱤᱧ ᱜᱮ ᱥᱩᱨᱵᱟᱞᱤ ᱥᱚᱨᱮᱱ᱾ ᱟᱥᱟᱭᱟᱹᱧ ᱠᱤ ᱟᱯᱮ ᱡᱚᱛᱚ ᱦᱚᱲ ᱱᱟᱯᱟᱭ ᱜᱮ ᱢᱮᱱᱟᱜ ᱯᱮᱭᱟ ᱟᱨ ᱢᱚᱡᱽ ᱜᱮ ᱢᱮᱱᱟᱜ ᱯᱮᱭᱟ, ᱟᱨ ᱟᱹᱞᱤᱧ ᱦᱚᱸ ᱱᱟᱯᱟᱭ ᱜᱮ ᱟᱨ ᱢᱚᱡᱽ ᱜᱮ ᱢᱮᱱᱟᱜ ᱞᱤᱧᱟ᱾ ᱯᱷᱩᱞ ᱮᱱᱴᱟᱨᱴᱮᱱᱢᱮᱱᱴ ᱡᱚᱢᱠᱟᱣ ᱨᱮ ᱢᱮᱱᱟᱜ ᱞᱤᱧᱟ᱾ ᱛᱚ ᱯᱷᱟᱭᱱᱟᱞᱤ ᱱᱤᱛᱚᱜ ᱱᱚᱜᱼᱚᱭ ᱥᱟᱡᱟᱣ ᱥᱟᱯᱲᱟᱣ ᱠᱟᱛᱮᱱ ᱯᱩᱨᱟᱹ ᱮᱠᱫᱚᱢ, ᱦᱮᱸ ᱥᱮ, ᱯᱷᱨᱮᱥ ᱠᱟᱛᱮᱱ ᱛᱮᱦᱮᱧ ᱪᱟᱞᱟᱜ ᱦᱩᱭᱩᱜ ᱞᱟᱹᱜᱤᱫ ᱚᱠᱟᱛᱮ, ᱢᱟᱥᱮ ᱞᱟᱹᱭ ᱛᱟᱞᱟᱝ ᱢᱮ᱾ ᱪᱟᱛᱷᱟᱞ ᱯᱟᱛᱟ ᱧᱮᱞ᱾ ᱪᱟᱛᱷᱟᱞ ᱯᱟᱛᱟ ᱧᱮᱞ, ᱢᱮᱱᱫᱚ ᱫᱷᱟᱹᱲ ᱵᱚᱝᱜᱚᱞ ᱪᱟᱛᱷᱟᱞ ᱯᱟᱛᱟ, ᱦᱮᱸ ᱥᱮ᱾ ᱛᱚ ᱚᱸᱰᱮ ᱵᱩᱨᱩ ᱵᱚᱸᱜᱟ ᱞᱮᱠᱟᱜᱮ ᱦᱩᱭᱩᱜᱼᱟ, ᱚᱸᱰᱮ ᱦᱚᱸ ᱵᱩᱨᱩ ᱵᱚᱸᱜᱟ ᱞᱮᱠᱟᱜᱮ᱾ ᱛᱚ ᱱᱚᱣᱟ ᱫᱚ ᱦᱟᱸᱜ ᱯᱷᱟᱥᱴ ᱴᱟᱭᱤᱢ ᱞᱤᱧ ᱪᱟᱞᱟᱜ ᱠᱟᱱᱟ ᱟᱹᱞᱤᱧ ᱦᱟᱲᱟᱢ ᱵᱩᱰᱷᱤ ᱜᱮ᱾ ᱵᱟᱹᱞᱤᱧ ᱧᱮᱞ ᱟᱠᱟᱫᱼᱟ, ᱟᱨ ᱱᱚᱣᱟ ᱫᱚ ᱯᱷᱟᱥᱴ ᱴᱟᱭᱤᱢ ᱞᱤᱧ ᱧᱮᱞ ᱟᱹᱜᱩᱭᱮᱫᱼᱟ᱾ ᱰᱟᱺᱜᱩᱣᱟᱹ ᱨᱮᱦᱚᱸ ᱵᱟᱝ ᱪᱟᱞᱟᱣ ᱵᱟᱲᱟ ᱦᱩᱭ ᱞᱮᱱᱟ᱾ ᱟᱫᱚ ᱛᱮᱦᱮᱧ ᱱᱚᱜᱼᱚᱭ ᱦᱟᱸᱜ ᱟᱥᱟ ᱦᱩᱭᱩᱜ ᱠᱟᱱᱟ ᱚᱱᱛᱮ ᱯᱮᱲᱟ ᱚᱲᱟᱜ ᱠᱚ ᱢᱮᱱᱟᱜᱼᱟ ᱛᱚ, ᱚᱱᱛᱮ ᱨᱮᱜᱮ ᱫᱷᱟᱹᱲ ᱵᱚᱝᱜᱚᱞ ᱥᱩᱨ ᱨᱮ᱾ ᱟᱫᱚ ᱦᱟᱸᱜ ᱞᱤᱧ ᱪᱟᱞᱟᱜ ᱠᱟᱱᱟ, ᱱᱚᱜᱼᱚᱭ ᱩᱰᱩᱠᱚᱜ ᱠᱟᱱᱟᱞᱤᱧ ᱚᱲᱟᱜ ᱠᱷᱚᱱ ᱱᱤᱛᱚᱜ ᱜᱮ ᱡᱟᱥᱴ᱾ ᱛᱚ ᱴᱷᱤᱠ ᱜᱮᱭᱟ, ᱚᱸᱰᱮ ᱵᱚᱱ ᱪᱟᱞᱟᱜᱼᱟ ᱟᱨ ᱵᱚᱱ ᱧᱮᱞᱟ ᱪᱮᱫ ᱞᱮᱠᱟ ᱵᱷᱤᱲ ᱛᱟᱦᱮᱱ ᱠᱟᱱᱟ ᱟᱨ ᱛᱤᱱᱟᱹᱜ ᱜᱟᱱ ᱦᱚᱲ ᱠᱚ ᱡᱟᱨᱣᱟᱜ ᱠᱟᱱᱟ ᱟᱨ ᱚᱠᱟ ᱠᱚᱨᱮᱱ ᱠᱚ ᱦᱤᱡᱩᱜ ᱠᱟᱱᱟ᱾ ᱛᱚ ᱪᱮᱫ ᱞᱮᱠᱟ ᱚᱸᱰᱮ ᱪᱟᱞᱟᱣ ᱠᱟᱛᱮᱱ ᱵᱩᱡᱷᱟᱹᱜᱼᱟ, ᱦᱮᱸ ᱥᱮ? ᱛᱚ ᱥᱟᱱᱟᱢᱟᱜ ᱱᱚᱣᱟ ᱵᱟᱲᱟᱭ ᱞᱟᱹᱜᱤᱫ ᱛᱮ ᱠᱷᱟᱱ ᱫᱚ ᱵᱷᱤᱰᱤᱭᱳ ᱢᱩᱪᱟᱹᱫ ᱦᱟᱹᱵᱤᱡ ᱧᱮᱞ ᱛᱟᱵᱚᱱ ᱯᱮ, ᱥᱟᱱᱟᱢ ᱯᱮ ᱵᱟᱲᱟᱭ ᱫᱟᱲᱮᱭᱟᱜᱼᱟ᱾ ᱛᱚ ᱴᱷᱤᱠ ᱜᱮᱭᱟ, ᱵᱷᱤᱰᱤᱭᱳ ᱞᱟᱦᱟ ᱥᱮᱱ ᱧᱮᱞ ᱛᱟᱵᱚᱱ ᱯᱮ᱾ ᱟᱨ ᱱᱤᱛᱚᱜ ᱱᱚᱜᱼᱚᱭ ᱪᱟᱞᱟᱣ ᱦᱩᱭᱩᱜ ᱠᱟᱱᱟ ᱟᱹᱰᱤ ᱨᱟᱹᱥᱠᱟᱹ ᱜᱮ, ᱦᱮᱸ ᱥᱮ? ᱧᱮᱞ ᱫᱟᱲᱮᱭᱟᱜ ᱠᱟᱱ ᱛᱟᱵᱚᱱᱟ ᱯᱮ, ᱟᱨ ᱛᱟᱞᱟᱨᱮ ᱢᱤᱫᱴᱮᱱ ᱞᱮᱴᱠᱟ ᱢᱮᱱᱟᱭᱟ, ᱟᱨ ᱱᱩᱭ ᱞᱮᱴᱠᱟ ᱫᱚ ᱛᱟᱞᱟᱨᱮ ᱚᱱᱛᱮ ᱨᱮ ᱦᱚᱲ ᱥᱮᱫ ᱞᱤᱧ ᱧᱟᱢ ᱠᱮᱫᱮᱭᱟ, ᱵᱮᱪᱟᱨᱟ ᱮᱠᱞᱟ ᱜᱮ ᱨᱟᱜᱮᱫ ᱛᱟᱦᱮᱱ ᱫᱟᱭᱟ ᱜᱮ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱷᱟᱭᱱᱟᱞᱤ ᱫᱷᱟᱹᱲ ᱵᱚᱝᱜᱚᱞ ᱥᱮᱴᱮᱨ ᱦᱩᱭᱱᱟ᱾ ᱪᱟᱛᱷᱟᱞ ᱵᱩᱨᱩ ᱵᱚᱸᱜᱟ᱾ ᱛᱚ ᱥᱟᱱᱟᱢ ᱧᱮᱧᱮᱞᱤᱭᱟᱹ ᱫᱤᱥᱚᱢ ᱯᱮᱲᱟ ᱦᱚᱲ ᱠᱚ, ᱥᱟᱱᱟᱢ ᱠᱚᱜᱮ ᱥᱟᱹᱜᱩᱱ ᱫᱟᱨᱟᱢ ᱛᱟᱦᱮᱱ ᱠᱟᱱᱟ ᱱᱚᱣᱟ ᱫᱷᱟᱹᱲ ᱵᱚᱝᱜᱚᱞ ᱵᱩᱨᱩ ᱵᱚᱸᱜᱟ ᱪᱟᱛᱷᱟᱞ ᱨᱮ᱾ ᱫᱮᱞᱟ ᱵᱚᱱ ᱛᱚᱵᱮ᱾ ᱛᱚ ᱯᱷᱟᱭᱱᱟᱞᱤ ᱱᱤᱛᱚᱜ ᱥᱮᱴᱮᱨ ᱦᱩᱭᱮᱱᱟ ᱫᱷᱟᱹᱲ ᱵᱚᱝᱜᱚᱞ, ᱟᱨ ᱫᱷᱟᱹᱲ ᱵᱚᱝᱜᱚᱞ ᱪᱟᱛᱷᱟᱞ ᱛᱮ, ᱦᱮᱸ ᱥᱮ᱾ ᱛᱚ ᱱᱚᱛᱮ ᱨᱮ ᱦᱟᱸᱜ ᱵᱟᱭᱤᱠ ᱯᱟᱨᱠᱤᱝ ᱦᱩᱭ ᱠᱟᱱᱟ, ᱱᱚᱛᱮ ᱨᱮ ᱥᱴᱮᱱᱰ ᱢᱮᱱᱟᱜᱼᱟ, ᱵᱟᱭᱤᱠ ᱥᱴᱮᱱᱰ᱾ ᱛᱚ ᱱᱚᱰᱮ ᱜᱟᱹᱰᱤ ᱫᱚᱦᱚ ᱦᱩᱭᱮᱱᱟ, ᱟᱨ ᱡᱟᱹᱥᱛᱤ ᱫᱚ ᱵᱟᱠᱚ ᱦᱟᱛᱟᱣᱟ, 20 ᱴᱟᱠᱟ ᱠᱚ ᱦᱟᱛᱟᱣᱟ, 20 ᱴᱟᱠᱟ, ᱦᱮᱸ ᱥᱮ᱾ ᱟᱨ 20 ᱴᱟᱠᱟ ᱮᱢ ᱠᱟᱛᱮᱱ ᱜᱮ ᱜᱟᱹᱰᱤ ᱫᱚᱦᱚ ᱦᱩᱭᱩᱜ ᱠᱟᱱᱟ, ᱪᱮᱫᱟᱜ ᱥᱮᱯᱴᱤ ᱨᱮ ᱫᱚᱦᱚ ᱞᱮᱱᱠᱷᱟᱱ ᱱᱤᱡᱮᱨᱟᱜ ᱫᱟᱭᱤᱛᱛᱚ, ᱢᱟᱱᱮ ᱢᱤᱫᱴᱟᱝ ᱵᱤᱱᱫᱟᱥ ᱮᱢ ᱫᱟᱬᱟ ᱫᱟᱲᱮᱭᱟᱜᱼᱟ, ᱧᱮᱞ ᱫᱟᱲᱮᱭᱟᱜ ᱟᱢ ᱜᱚᱴᱟ᱾ ᱟᱨ ᱛᱚ ᱴᱷᱤᱠ ᱜᱮᱭᱟ, ᱱᱚᱰᱮ ᱜᱟᱹᱰᱤ ᱫᱚᱦᱚ ᱦᱩᱭᱩᱜ ᱠᱟᱱᱟ, ᱤᱥᱠᱮ ᱵᱟᱫᱽ ᱪᱟᱞᱟᱜ ᱟᱵᱚᱱ, ᱚᱱᱛᱮ ᱵᱚᱱ ᱧᱮᱞᱟ, ᱜᱚᱴᱟ ᱵᱚᱱ ᱫᱟᱬᱟᱱᱟ ᱟᱨ ᱞᱟᱥᱴ ᱨᱮ ᱫᱮᱠᱷᱟᱣ ᱤᱫᱤᱭᱟᱵᱚᱱᱟ, ᱦᱮᱸ ᱥᱮ᱾ ᱛᱚ ᱴᱷᱤᱠ ᱜᱮᱭᱟ, ᱞᱟᱥᱴ ᱥᱮᱱ ᱵᱚᱱ ᱧᱮᱞ ᱞᱮᱜᱮ᱾ ᱛᱚ ᱱᱤᱛᱚᱜ ᱡᱟᱦᱟᱸ ᱯᱮ ᱧᱮᱞᱮᱫ ᱛᱟᱵᱚᱱᱟ, ᱟᱹᱰᱤ ᱥᱮᱬᱟ ᱡᱟᱭᱜᱟ ᱛᱮ ᱡᱮᱢᱚᱱ ᱪᱷᱟᱢᱰᱟ ᱟᱠᱟᱱᱟ ᱛᱤᱨᱯᱚᱞ ᱛᱮ᱾ ᱛᱚ ᱱᱚᱣᱟ ᱠᱚᱫᱚ ᱥᱟᱱᱟᱢ ᱫᱚᱠᱟᱱ ᱠᱟᱱᱟ᱾ ᱟᱨ ᱫᱚᱠᱟᱱ ᱞᱟᱹᱭ ᱞᱮᱠᱷᱟᱱ ᱫᱚ ᱟᱹᱰᱤ ᱠᱤᱪᱷᱩ ᱠᱚ ᱫᱚᱠᱟᱱ ᱟᱠᱟᱫᱼᱟ᱾ ᱱᱚᱰᱮ ᱠᱷᱮᱞᱳᱱᱟ ᱠᱚ ᱫᱚᱠᱟᱱ ᱟᱠᱟᱫᱼᱟ, ᱟᱨ ᱥᱴᱮᱥᱱᱟᱨᱤ ᱠᱚ ᱫᱚᱠᱟᱱ ᱟᱠᱟᱫᱼᱟ, ᱞᱟᱹᱰᱩ ᱫᱚᱠᱟᱱ ᱢᱮᱱᱟᱜᱼᱟ, ᱢᱤᱴᱷᱟᱹ ᱫᱚᱠᱟᱱ ᱢᱮᱱᱟᱜᱼᱟ, ᱢᱮᱱᱫᱚ ᱟᱹᱰᱤ ᱠᱤᱪᱷᱩ ᱫᱚᱠᱟᱱ ᱢᱮᱱᱟᱜᱼᱟ᱾ ᱛᱚ ᱱᱚᱣᱟ ᱫᱷᱟᱹᱲ ᱵᱚᱝᱜᱚᱞ ᱪᱟᱛᱷᱟᱞ ᱡᱟᱦᱟᱸ ᱛᱤᱱ ᱥᱮᱬᱟ ᱮᱨᱤᱭᱟ ᱢᱮᱱᱟᱜᱼᱟ, ᱛᱚ ᱜᱚᱴᱟ ᱮᱨᱤᱭᱟ ᱜᱮ ᱮᱠᱫᱚᱢ ᱦᱚᱲ ᱠᱚ ᱠᱚᱵᱷᱟᱨ ᱟᱠᱟᱫᱼᱟ᱾ ᱟᱨ ᱜᱚᱴᱟ ᱜᱮ ᱫᱚᱠᱟᱱ ᱢᱮᱱᱟᱜᱼᱟ ᱟᱨ ᱦᱚᱲ ᱢᱮᱱᱟᱜ ᱠᱚᱣᱟ, ᱵᱷᱤᱲ ᱢᱮᱱᱟᱜ ᱠᱚᱣᱟ᱾ ᱟᱨ ᱱᱚᱰᱮ ᱤᱝᱨᱮᱡᱽ ᱡᱚᱢᱟᱱᱟ ᱨᱮ ᱮᱭᱟᱨᱯᱳᱨᱴ ᱛᱟᱦᱮᱸ ᱠᱟᱱᱟ, ᱡᱚᱠᱷᱚᱱ ᱟᱵᱚᱣᱟᱜ ᱫᱤᱥᱚᱢ ᱵᱟᱝ ᱥᱟᱹᱫᱷᱤᱱ ᱞᱮᱱᱟ᱾ ᱟᱨ ᱱᱚᱰᱮ ᱮᱭᱟᱨᱯᱳᱨᱴ ᱛᱟᱦᱮᱸ ᱠᱟᱱᱟ, ᱟᱨ ᱱᱚᱰᱮ ᱜᱮ ᱩᱰᱟᱹᱱ ᱜᱟᱹᱰᱤ ᱠᱚ ᱟᱬᱜᱚᱱ ᱛᱟᱦᱮᱸᱱ᱾ ᱟᱨ ᱱᱮᱛᱟᱨ ᱦᱚᱸᱠᱚ ᱞᱟᱹᱭ ᱦᱚᱪᱚᱭᱮᱫ ᱜᱮ ᱛᱟᱦᱮᱱ ᱡᱮ ᱱᱚᱣᱟ ᱡᱟᱭᱜᱟ ᱨᱮ ᱮᱭᱟᱨᱯᱳᱨᱴ ᱵᱮᱱᱟᱜᱼᱟ᱾ ᱛᱚ ᱡᱟᱦᱟᱸ ᱛᱤᱱᱟᱹᱜ ᱜᱮ ᱟᱵᱚᱨᱮᱱ ᱟᱹᱫᱤᱵᱟᱹᱥᱤ ᱢᱩᱞᱵᱟᱹᱥᱤ ᱠᱚ ᱢᱮᱱᱟᱜ ᱠᱚᱣᱟ ᱟᱨ ᱟᱠᱚ ᱠᱚᱣᱟᱜ ᱱᱚᱣᱟ ᱡᱟᱭᱜᱟ ᱨᱮ ᱦᱟᱥᱟ ᱢᱟᱹᱴᱤ ᱢᱮᱱᱟᱜᱼᱟ, ᱚᱲᱟᱜ ᱫᱩᱣᱟᱹᱨ ᱢᱮᱱᱟᱜᱼᱟ, ᱛᱚ ᱩᱱᱠᱩ ᱵᱟᱠᱚ ᱟᱲᱟᱜ ᱞᱮᱜᱼᱟ᱾ ᱪᱮᱫᱟᱜ ᱥᱮ ᱱᱤᱡᱮᱨᱟᱜ ᱚᱲᱟᱜ ᱫᱩᱣᱟᱹᱨ ᱟᱨ ᱵᱟᱝᱠᱷᱟᱱ ᱦᱟᱥᱟ ᱢᱟᱹᱴᱤ ᱡᱩᱫᱤ ᱱᱚᱣᱟ ᱡᱟᱭᱜᱟ ᱨᱮ ᱠᱮᱯᱪᱟᱨᱚᱜᱼᱟ, ᱛᱚ ᱱᱤᱡᱮ ᱚᱠᱟ ᱨᱮᱵᱚᱱ ᱛᱟᱦᱮᱱᱟ ᱟᱨ ᱪᱮᱫ ᱵᱚᱱ ᱡᱚᱢᱟ? ᱛᱚ ᱱᱤᱦᱟᱹᱛᱤ ᱱᱚᱣᱟ ᱞᱟᱹᱜᱩ ᱫᱚᱨᱠᱟᱨᱚᱜ ᱠᱟᱱ ᱜᱮᱭᱟ, ᱱᱚᱣᱟ ᱡᱟᱭᱜᱟ ᱨᱮ ᱮᱭᱟᱨᱯᱳᱨᱴ ᱟᱞᱚ ᱵᱮᱱᱟᱜ ᱢᱟ, ᱟᱵᱚ ᱟᱹᱫᱤᱵᱟᱹᱥᱤ ᱠᱚ ᱵᱟᱧᱪᱟᱜ ᱢᱟ᱾ ᱛᱚ ᱴᱷᱤᱠ ᱜᱮᱭᱟ, ᱞᱟᱦᱟ ᱥᱮᱱ ᱧᱮᱞ ᱛᱟᱵᱚᱱ ᱯᱮ᱾ ᱱᱤᱛᱚᱜ ᱫᱚ ᱯᱷᱟᱭᱱᱟᱞᱤ ᱱᱚᱣᱟ ᱱᱚᱰᱮ ᱦᱟᱸᱜ ᱫᱷᱤᱨᱤ ᱟᱹᱰᱤ ᱥᱮᱬᱟ ᱟᱴᱮᱫ ᱟᱠᱟᱱᱟ ᱫᱷᱤᱨᱤ, ᱦᱮᱸ ᱥᱮ, ᱱᱚᱰᱮ ᱵᱚᱱ ᱥᱮᱴᱮᱨ ᱟᱠᱟᱱᱟ᱾ ᱱᱚᱰᱮ ᱫᱚ ᱵᱟᱝ ᱫᱚ ᱮᱠᱪᱩᱭᱮᱞᱤ ᱚᱱᱛᱮ ᱨᱮ ᱵᱚᱸᱜᱟ ᱵᱩᱨᱩ ᱦᱩᱭᱩᱜ ᱠᱟᱱᱟ᱾ ᱚᱱᱛᱮ ᱫᱚ ᱦᱟᱸᱜ ᱵᱟᱹᱧ ᱪᱟᱞᱟᱣ ᱟᱠᱟᱱᱟ, ᱦᱮᱸ ᱥᱮ᱾ ᱱᱚᱰᱮ ᱟᱹᱰᱤᱜᱟᱱ ᱵᱷᱤᱲ ᱢᱮᱱᱟᱜᱼᱟ᱾ ᱟᱨ ᱱᱤᱛᱚᱜ ᱚᱸᱰᱮ ᱯᱮ ᱧᱮᱞ ᱫᱟᱲᱮᱭᱟᱜ ᱠᱟᱱ ᱛᱟᱵᱚᱱᱟ ᱪᱮᱫ ᱡᱮ ᱵᱷᱤᱲ ᱠᱟᱱᱟ᱾ ᱤᱧ ᱢᱟ ᱠᱚᱱᱯᱷᱤᱭᱩᱡᱽ ᱨᱮᱜᱮ ᱢᱤᱱᱟᱹᱧᱟ ᱦᱮᱱᱟᱝ ᱠᱷᱚᱱ, ᱚᱠᱚᱭᱤᱧ ᱠᱩᱞᱤᱭᱟ ᱥᱮ ᱵᱟᱲᱟᱭᱚᱜᱼᱟ, ᱦᱮᱸ ᱥᱮ᱾ ᱛᱚ ᱴᱷᱤᱠ ᱜᱮᱭᱟ, ᱱᱚᱛᱮᱱ ᱠᱚ ᱦᱚᱲ ᱵᱚᱱ ᱠᱩᱞᱤ ᱠᱚᱣᱟ ᱱᱚᱰᱮ ᱪᱮᱫ ᱡᱤᱱᱤᱥᱴᱟᱜ ᱢᱮᱱᱟᱜᱼᱟ, ᱤᱱᱟᱹᱜ ᱟᱸᱴ ᱵᱷᱤᱲ ᱠᱟᱱᱟ ᱟᱨ ᱪᱮᱫ ᱠᱚ ᱧᱮᱞᱮᱜᱼᱟ, ᱦᱮᱸ ᱥᱮ᱾ ᱤᱧ ᱢᱟ ᱚᱠᱟ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱛᱚ ᱯᱷᱟᱭᱱᱟᱞᱤ ᱦᱚᱲ ᱠᱚ ᱠᱩᱞᱤ ᱵᱟᱲᱟ ᱦᱩᱭᱱᱟ ᱡᱮ ᱱᱚᱣᱟ ᱡᱟᱭᱜᱟ ᱨᱮ ᱪᱮᱫ ᱡᱤᱱᱤᱥ ᱢᱮᱱᱟᱜᱼᱟ, ᱤᱱᱟᱹᱜ ᱜᱮᱠᱚ ᱵᱷᱤᱲ ᱠᱟᱜᱼᱟ᱾ ᱛᱚ ᱚᱸᱰᱮ ᱧᱮᱞ ᱵᱟᱲᱟ ᱠᱮᱜᱼᱟᱹᱧ ᱡᱮ ᱚᱸᱰᱮ ᱫᱷᱤᱨᱤ ᱠᱷᱚᱱ ᱫᱟᱜ ᱥᱤᱛᱤᱧᱚᱜ ᱠᱟᱱᱟ ᱟᱨ ᱚᱸᱰᱮ ᱡᱷᱟᱨᱱᱟ ᱞᱮᱠᱟ ᱢᱮᱱᱟᱜᱼᱟ᱾ ᱟᱨ ᱠᱚ ᱞᱟᱹᱭᱟᱹᱧ ᱠᱟᱱᱟ ᱡᱮ ᱱᱚᱣᱟ ᱡᱟᱭᱜᱟ ᱨᱮᱫᱚ ᱡᱷᱟᱹᱞ ᱠᱩᱡ ᱠᱚ ᱩᱰᱩᱠᱚᱜᱼᱟ, ᱦᱮᱸ ᱥᱮ᱾ ᱛᱚ ᱡᱷᱚᱛᱚ ᱦᱚᱲ ᱵᱟᱵᱚᱱ ᱧᱮᱞ ᱫᱟᱲᱮᱭᱟᱠᱚᱣᱟ, ᱚᱠᱚᱭ ᱠᱚᱣᱟᱜ ᱵᱷᱟᱜᱽᱜᱚ ᱛᱟᱦᱮᱱᱟ ᱩᱱᱠᱩ ᱠᱚᱣᱟᱜ ᱢᱮᱫ ᱛᱮᱵᱚᱱ ᱧᱮᱞ ᱫᱟᱲᱮᱭᱟᱠᱚᱣᱟ᱾ ᱛᱚ ᱤᱧ ᱢᱟ ᱵᱟᱹᱧ ᱧᱮᱞ ᱧᱟᱢ ᱞᱮᱫ ᱠᱚᱣᱟ ᱟᱨ ᱦᱚᱲ ᱠᱚ ᱥᱚᱠᱛᱚ ᱠᱚ ᱵᱷᱤᱲ ᱠᱟᱜᱼᱟ, ᱮᱠᱫᱚᱢ ᱠᱚ ᱜᱳᱞᱢᱟᱞ ᱪᱟᱵᱟ ᱟᱠᱟᱜᱼᱟ᱾ ᱟᱨ ᱱᱤᱛᱚᱜ ᱡᱟᱦᱟᱸ ᱵᱚᱱ ᱧᱮᱞᱮᱜᱼᱟ ᱱᱚᱜᱼᱚᱭ ᱯᱩᱠᱷᱨᱤ ᱞᱮᱠᱟ, ᱱᱚᱰᱮ ᱩᱯᱟᱹᱞ ᱵᱟᱦᱟ ᱥᱮ ᱯᱚᱨᱟᱭᱱᱤ ᱵᱟᱦᱟ ᱢᱮᱱᱟᱜᱼᱟ᱾ ᱱᱚᱣᱟ ᱫᱚ ᱮᱠᱪᱩᱭᱮᱞᱤ ᱫᱷᱤᱨᱤ ᱛᱮ, ᱟᱹᱰᱤ ᱥᱮᱬᱟ ᱫᱷᱤᱨᱤ ᱢᱮᱱᱟᱜᱼᱟ, ᱟᱴᱮᱫ ᱟᱠᱟᱱᱟ᱾ ᱚᱱᱟ ᱫᱷᱤᱨᱤ ᱪᱮᱛᱟᱱ ᱨᱮᱜᱮ ᱱᱚᱣᱟ ᱫᱚ, ᱱᱚᱣᱟ ᱢᱮᱱᱟᱜᱼᱟ, ᱦᱮᱸ ᱥᱮ᱾ ᱟᱨ ᱱᱚᱰᱮ ᱱᱚᱣᱟ ᱫᱟᱜ ᱜᱮ ᱦᱚᱲ ᱠᱚ ᱛᱤᱨᱯᱤ ᱡᱚᱝ ᱠᱟᱱᱟ᱾ ᱟᱨ ᱱᱤᱛᱚᱜ ᱫᱚ ᱧᱮᱞ ᱵᱟᱲᱟ ᱠᱟᱛᱮᱫ ᱱᱚᱛᱮ ᱟᱬᱜᱚ ᱦᱩᱭᱩᱜ ᱠᱟᱱᱟ ᱞᱟᱛᱟᱨ ᱥᱮᱱ, ᱪᱮᱫᱟᱜ ᱥᱮ ᱟᱹᱰᱤ ᱥᱚᱠᱛᱚ ᱵᱷᱤᱲ ᱢᱮᱱᱟᱜᱼᱟ ᱚᱸᱰᱮ, ᱟᱨ ᱜᱚᱴᱟ ᱫᱟᱬᱟ ᱦᱩᱭᱩᱜᱼᱟ ᱥᱮ, ᱚᱱᱟ ᱠᱷᱟᱹᱛᱤᱨ ᱛᱮ ᱞᱟᱛᱟᱨ ᱥᱮᱱ ᱟᱬᱜᱚ ᱦᱩᱭᱩᱜ ᱠᱟᱱᱟ᱾ ᱟᱨ ᱱᱤᱛᱚᱜ ᱜᱚᱴᱟ ᱯᱷᱟᱭᱱᱟᱞᱤ ᱫᱟᱬᱟ ᱦᱩᱭᱱᱟ, ᱜᱚᱴᱟ ᱮᱠᱫᱚᱢ᱾ ᱟᱪᱪᱷᱟ, ᱠᱩᱞᱤ ᱢᱮ, ᱪᱮᱫ ᱞᱮᱠᱟᱢ ᱵᱩᱡᱷᱟᱹᱣ ᱠᱮᱫᱟ ᱱᱚᱰᱮ ᱦᱮᱡ ᱠᱟᱛᱮ? ᱞᱟᱹᱭ ᱢᱮ, ᱥᱚᱥᱚ ᱫᱚ ᱞᱟᱹᱭ ᱢᱮ, ᱮᱸᱰᱮᱠᱷᱟᱱ᱾ ᱵᱳᱨᱤᱝ ᱜᱤᱧ ᱵᱩᱡᱷᱟᱹᱣ ᱠᱮᱜᱼᱟ, ᱪᱮᱫᱟᱜ ᱥᱮ ᱫᱟᱬᱟ ᱫᱟᱬᱟ ᱛᱮ᱾ ᱫᱟᱬᱟ ᱫᱟᱬᱟ ᱛᱮ ᱵᱳᱨᱤᱝ ᱜᱮ ᱵᱩᱡᱷᱟᱹᱣ ᱠᱮᱜᱼᱟ᱾ ᱟᱫᱚ ᱠᱤ ᱟᱹᱰᱤ ᱫᱤᱱ ᱯᱚᱨᱮᱧ ᱦᱮᱡ ᱠᱟᱱᱟ, ᱢᱟᱱᱮ ᱯᱮᱦᱞᱤ ᱵᱟᱨᱤᱧ ᱦᱮᱡ ᱠᱟᱱᱟ ᱥᱮ, ᱮᱱᱛᱮ ᱨᱮᱦᱚᱸ ᱠᱩᱥᱤ ᱜᱮ᱾ ᱯᱩᱨᱟᱹ ᱮᱠᱫᱚᱢ ᱠᱩᱥᱤ ᱜᱮ᱾ ᱟᱨ ᱪᱮᱛᱟᱱ ᱡᱟᱦᱟᱸ ᱞᱮᱠᱟᱧ ᱫᱮᱠᱷᱟᱣ ᱯᱮ ᱛᱟᱵᱚᱱᱟ, ᱚᱱᱟ ᱫᱚ ᱵᱟᱝ ᱠᱟᱱᱟ, ᱱᱚᱣᱟ ᱫᱚ ᱫᱷᱤᱨᱤ ᱞᱮᱠᱟ ᱟᱴᱮᱫ ᱟᱠᱟᱱᱟ, ᱜᱚᱴᱟ ᱯᱮ ᱧᱮᱞ ᱫᱟᱲᱮᱭᱟᱜ ᱠᱟᱱᱟ᱾ ᱮᱠᱫᱚᱢ ᱦᱚᱲ ᱠᱚ ᱫᱮᱡ ᱟᱠᱟᱱᱟ ᱪᱮᱛᱟᱱ ᱨᱮ, ᱦᱮᱸ ᱥᱮ᱾ ᱟᱨ ᱤᱱᱟᱹ ᱯᱚᱨᱮ ᱦᱟᱱᱛᱮ ᱡᱟᱦᱟᱸ ᱨᱮ ᱚᱸᱰᱮ ᱫᱟᱜ ᱡᱷᱚᱨᱚᱱᱚᱜ ᱠᱟᱱᱟ, ᱚᱸᱰᱮ ᱫᱮᱠᱷᱟᱣ ᱯᱮᱭᱟ᱾ ᱟᱨ ᱱᱚᱛᱮ ᱫᱚ ᱱᱤᱛᱚᱜ ᱫᱚ ᱦᱟᱸᱜ ᱫᱚᱠᱟᱱ ᱠᱟᱱᱟ, ᱟᱨ ᱫᱚᱠᱟᱱ ᱥᱮᱫ ᱵᱚᱱ ᱪᱟᱞᱟᱜᱼᱟ᱾ ᱚᱱᱟ ᱠᱚᱵᱚᱱ ᱧᱮᱞᱟ ᱵᱚᱱ᱾ ᱱᱚᱰᱮ ᱰᱩᱜᱽᱰᱩᱜᱤ ᱵᱟᱞᱟ ᱢᱮᱱᱟᱭᱟ, ᱪᱤᱞᱤ ᱵᱟᱞᱟ ᱢᱮᱱᱟᱭᱟ᱾ ᱧᱮᱞ ᱫᱟᱲᱮᱭᱟᱜ ᱠᱟᱱ ᱛᱟᱵᱚᱱᱟ, ᱟᱵᱚᱣᱟᱜ ᱯᱩᱨᱟᱹ ᱴᱨᱟᱰᱤᱥᱚᱱᱟᱞ ᱰᱨᱮᱥ ᱢᱮᱱᱟᱜᱼᱟ ᱱᱚᱰᱮ᱾ ᱟᱪᱪᱷᱟ ᱜᱚᱢᱠᱮ, ᱟᱹᱵᱤᱱ ᱫᱚ ᱚᱠᱟ ᱠᱷᱚᱱ ᱵᱤᱱ ᱥᱮᱴᱮᱨ ᱟᱠᱟᱱᱟ? ᱟᱪᱪᱷᱟ, ᱯᱟᱛᱟᱵᱤᱸᱫᱟᱹ ᱵᱟᱝ? ᱴᱷᱤᱠ ᱜᱮᱭᱟ, ᱟᱹᱰᱤ ᱟᱹᱰᱤ ᱥᱟᱨᱦᱟᱣ ᱜᱮ᱾ ᱱᱚᱰᱮ ᱡᱟᱦᱟᱸ ᱞᱮᱠᱟ ᱟᱹᱵᱤᱱ ᱵᱤᱱ ᱟᱹᱜᱩ ᱟᱠᱟᱫᱼᱟ ᱰᱨᱮᱥ, ᱦᱮᱸ ᱥᱮ? ᱟᱨ ᱟᱵᱚ ᱠᱷᱮᱨᱣᱟᱞ ᱠᱚ ᱞᱟᱹᱜᱤᱫ ᱱᱚᱰᱮ ᱧᱮᱞ ᱫᱟᱲᱮᱭᱟᱜ ᱠᱟᱱᱟ ᱯᱮ ᱟᱵᱚᱣᱟᱜ ᱦᱟᱹᱛᱤᱭᱟᱹᱨ᱾ ᱛᱚ ᱱᱚᱰᱮ ᱠᱚ ᱟᱹᱜᱩ ᱟᱠᱟᱫᱼᱟ᱾ ᱵᱟᱪᱷᱟᱣᱮᱫᱼᱟ ᱠᱚ ᱚᱠᱟ ᱞᱮᱠᱟᱱᱟᱜ᱾ ᱱᱚᱣᱟ ᱠᱚᱞᱤᱧ ᱥᱟᱢᱵᱟᱣᱮᱫ ᱵᱮᱱᱟ᱾ ᱟᱞᱚᱵᱮᱱ ᱠᱩᱲᱪᱩᱝᱟ᱾ ᱠᱩᱲᱪᱩᱝ ᱫᱚ ᱨᱟᱹᱯᱩᱫ᱾ ᱥᱟᱱᱛᱟᱲᱟᱜ ᱫᱚ ᱟᱵᱚ ᱫᱚ ᱵᱚᱸᱜᱟ ᱵᱩᱨᱩ ᱠᱟᱛᱮ ᱢᱟᱱᱮ ᱥᱟᱱᱛᱟᱲ ᱦᱚᱲ ᱠᱚ ᱦᱟᱛᱟᱣ ᱫᱟᱲᱮᱭᱟᱜ ᱢᱟ, ᱚᱱᱠᱟ ᱞᱮᱠᱟ ᱫᱚ᱾ ᱤᱭᱟᱹ ᱫᱚ ᱦᱟᱱᱮ ᱱᱚᱝᱠᱟᱱᱟᱜ ᱢᱟᱱᱮ ᱯᱮᱯᱟᱨ ᱠᱚ ᱞᱟᱜᱟᱣ ᱢᱮ᱾ ᱚᱱᱮ ᱚᱱᱟ ᱥᱤᱫᱩ ᱠᱟᱹᱱᱦᱩ᱾ ᱚᱱᱟ ᱵᱟᱝ ᱛᱚᱞᱟ ᱵᱤᱢᱟᱨ ᱠᱚᱫᱚ᱾ ᱚᱱᱠᱟᱱᱟᱜ ᱦᱳᱭ, ᱵᱤᱱᱟᱹ ᱛᱚᱞᱟ ᱠᱷᱚᱱᱟᱜ᱾ ᱟᱸᱡᱚᱢᱮᱭᱟ? ᱧᱮᱞ ᱫᱟᱲᱮᱭᱟᱜ ᱠᱟᱱᱟ, ᱱᱚᱣᱟ ᱪᱮᱫ ᱠᱚ ᱢᱮᱛᱟᱜ ᱠᱟᱱᱟ? ᱴᱩᱯᱤ ᱥᱮ ᱪᱩᱯᱤ? ᱪᱩᱯᱤ ᱵᱟ? ᱴᱷᱤᱠ ᱜᱮᱭᱟ, ᱟᱹᱰᱤ ᱦᱚᱨᱚᱜ ᱠᱟᱛᱮᱧ ᱵᱤᱰᱟᱹᱣᱮᱫᱼᱟ, ᱱᱚᱣᱟ ᱯᱨᱚᱛᱷᱚᱢ ᱵᱟᱨᱤᱧ ᱧᱮᱞᱮᱫᱼᱟ ᱱᱚᱣᱟ ᱢᱟ᱾ ᱪᱮᱫ ᱞᱮᱠᱟ ᱧᱮᱞᱚᱜᱼᱟ? ᱴᱷᱤᱠ ᱜᱮ ᱧᱮᱞᱚᱜ ᱠᱟᱱᱟ ᱥᱮ? ᱛᱚ ᱡᱟᱦᱟᱸ ᱞᱮᱠᱟ ᱛᱮᱦᱮᱧ ᱱᱚᱣᱟ ᱫᱷᱟᱹᱲᱩᱢᱚᱝᱜᱚᱞ ᱵᱩᱨᱩ ᱵᱚᱸᱜᱟ ᱪᱟᱛᱷᱟᱞ ᱯᱟᱛᱟ ᱨᱮ ᱫᱟᱬᱟ ᱦᱩᱭᱮᱱᱟ, ᱛᱚ ᱟᱹᱰᱤ ᱥᱮᱬᱟ ᱮᱨᱤᱭᱟ ᱠᱟᱱᱟ, ᱟᱹᱰᱤ ᱥᱮᱬᱟ ᱠᱚᱵᱷᱟᱨ ᱦᱩᱭᱮᱱᱟ᱾ ᱛᱚ ᱚᱱᱟ ᱞᱟᱹᱜᱤᱫ ᱛᱮ ᱱᱚᱣᱟ ᱵᱷᱤᱰᱤᱭᱳ ᱫᱚ, ᱱᱚᱣᱟ ᱯᱟᱨᱴ 1 ᱫᱚ ᱱᱚᱰᱮ ᱜᱮᱞᱤᱧ ᱢᱩᱪᱟᱹᱫᱮᱜᱼᱟ᱾ ᱟᱨ ᱥᱮᱠᱮᱱᱰ ᱯᱟᱨᱴ 2 ᱨᱮ ᱦᱟᱸᱜ ᱵᱚᱱ ᱧᱟᱯᱟᱢᱟ᱾ ᱟᱨ ᱯᱟᱨᱴ 2 ᱧᱮᱞ ᱛᱟᱵᱚᱱ ᱯᱮ, ᱠᱚᱱᱴᱤᱱᱤᱭᱩ ᱛᱟᱦᱮᱱ ᱠᱟᱱᱟ᱾ ᱛᱚ ᱴᱷᱤᱠ ᱜᱮᱭᱟ, ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮᱧ ᱢᱩᱪᱟᱹᱫᱮᱜᱼᱟ᱾ ᱛᱚ ᱪᱮᱱᱮᱞ ᱯᱮ ᱱᱟᱣᱟ ᱠᱷᱟᱱ ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱥᱟᱱᱟᱢ ᱠᱚᱜᱮ ᱛᱟᱦᱮᱱ ᱠᱟᱱᱟ᱾